ᱟᱢ ᱥᱟᱢᱱᱟ ᱯᱟᱥᱴᱟᱜ ᱢᱮ᱾ ᱱᱩᱭ ᱛᱟᱨᱟ ᱟᱢ ᱱᱩᱭ ᱱᱚᱰᱮ ᱢᱮᱱᱟᱢᱟ᱾ ᱦᱮᱸ? ᱟᱢ ᱢᱮᱱᱟᱢᱟ᱾ ᱚᱠᱚᱭ ᱧᱩᱛᱩᱢ? ᱠᱷᱟᱛᱨᱤ ᱦᱟᱸᱥᱫᱟ᱾ ᱠᱷᱟᱛᱨᱤ ᱦᱟᱸᱥᱫᱟ᱾ ᱥᱮᱫᱟᱭ ᱫᱚ ᱟᱹᱰᱤ ᱠᱷᱟᱛᱨᱟᱭ ᱠᱷᱮᱞᱟ ᱟᱨ ᱧᱩᱛᱩᱢ ᱫᱚ ᱛᱟᱭ ᱠᱷᱟᱛᱨᱤ᱾ ᱛᱮᱦᱮᱧ ᱫᱚ ᱯᱩᱨᱟᱹᱯᱩᱨᱤ ᱠᱷᱮᱛ ᱵᱚ ᱟᱹᱜᱩ ᱩᱛᱟᱹᱨᱮᱫ ᱜᱮ ᱵᱟᱪᱚ᱾ ᱦᱳᱭ, ᱟᱹᱜᱩᱭᱟᱵᱚ ᱛᱮᱦᱮᱧ᱾ ᱟᱨ ᱜᱟᱯᱟ ᱫᱚ ᱱᱟᱦᱟᱜ ᱟᱹᱰᱤ ᱰᱷᱮᱨ ᱞᱮ ᱰᱩᱸᱵᱩᱜ ᱯᱤᱴᱷᱟᱹ ᱵᱟᱪᱚ᱾ ᱦᱟᱺᱰᱤ ᱠᱚ ᱛᱤᱱᱟᱹᱜ ᱮᱢ ᱫᱚᱦᱚ ᱠᱟᱜᱼᱟ? ᱦᱟᱺᱰᱤ ᱵᱟᱨ ᱴᱩᱠᱩᱡ ᱵᱟᱨᱭᱟ ᱨᱤᱧ ᱦᱟᱹᱨ ᱟᱠᱟᱜᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ ᱠᱷᱚᱱᱟᱜ ᱵᱷᱤᱰᱤᱭᱳ ᱵᱮᱱᱟᱣ ᱱᱟᱦᱟᱜ ᱮᱛᱚᱦᱚᱵ ᱦᱩᱭᱩᱜ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱢᱤᱱᱟᱹᱧᱟ ᱟᱞᱤᱥᱟ ᱥᱯᱳᱨᱴ ᱫᱚᱠᱟᱱ ᱥᱟᱢᱱᱟ ᱨᱮ ᱱᱟᱦᱟᱜ ᱛᱟᱵᱚᱱ᱾ ᱟᱨ ᱡᱟᱹᱨᱥᱤ ᱛᱟᱦᱮᱸᱫ ᱠᱤᱪᱷᱩ ᱫᱤᱱ ᱢᱟᱲᱟᱝ ᱵᱷᱤᱰᱤᱭᱳ ᱨᱤᱧ ᱢᱮᱱ ᱞᱮᱫ ᱛᱟᱦᱮᱸᱫ ᱡᱟᱹᱨᱥᱤᱧ ᱚᱰᱟᱨ ᱟᱠᱟᱫᱼᱟ, ᱟᱫᱚ ᱚᱱᱟ ᱡᱟᱹᱨᱥᱤ ᱤᱫᱤ ᱜᱮ ᱱᱟᱦᱟᱜ ᱱᱤᱛᱚᱜ ᱱᱟᱦᱟᱜ ᱦᱮᱡ ᱦᱩᱭ ᱟᱠᱟᱱᱟ ᱱᱟᱦᱟᱜ ᱨᱟᱭᱨᱚᱝᱯᱩᱨ ᱱᱚᱣᱟ ᱟᱞᱤᱥᱟ ᱥᱯᱳᱨᱴ ᱫᱚᱠᱟᱱ ᱛᱟᱵᱚᱱ᱾ ᱟᱨ ᱡᱟᱹᱨᱥᱤ ᱠᱚᱦᱚᱸ ᱯᱩᱨᱟᱹᱯᱩᱨᱤ ᱠᱚᱢᱯᱞᱤᱴ ᱟᱠᱟᱱᱟ᱾ ᱟᱨ ᱱᱤᱛᱚᱜ ᱫᱚ ᱱᱟᱦᱟᱜ ᱤᱫᱤ ᱠᱟᱛᱮ ᱱᱟᱦᱟᱜ ᱰᱟᱭᱨᱮᱠᱴ ᱟᱨᱚ ᱠᱟᱹᱥᱤᱭᱟᱹᱵᱮᱲᱟ ᱥᱮᱱ ᱦᱩᱭᱩᱜᱼᱟ ᱛᱟᱵᱚᱱ, ᱪᱮᱫᱟᱜ ᱥᱮ ᱠᱟᱹᱥᱤᱭᱟᱹᱵᱮᱲᱟ ᱨᱮ ᱛᱮᱦᱮᱧᱟᱜ ᱠᱷᱮᱞ ᱢᱮᱱᱟᱜᱼᱟ, ᱢᱮᱱᱫᱚ ᱱᱟᱦᱟᱜ ᱟᱹᱛᱩ ᱴᱤᱢ ᱛᱮ ᱛᱟᱵᱚᱱ᱾ ᱮᱸᱰᱮ ᱱᱟᱦᱟᱜ ᱤᱧ ᱜᱤᱧ ᱮᱱᱴᱨᱤ ᱟᱠᱟᱫᱼᱟ ᱟᱹᱛᱩ ᱠᱚᱲᱟ ᱠᱚ ᱟᱨ ᱨᱟᱹᱥᱠᱟᱹ ᱦᱚᱪᱚ ᱞᱟᱹᱜᱤᱫ ᱱᱟᱦᱟᱜ ᱛᱟᱵᱚᱱ᱾ ᱚᱱᱟ ᱦᱤᱥᱟᱹᱵ ᱛᱮ ᱱᱟᱦᱟᱜ ᱡᱟᱹᱨᱥᱤ ᱦᱚᱸ ᱱᱤᱡᱮ ᱛᱮᱜᱮ ᱚᱰᱟᱨ ᱦᱩᱭ ᱟᱠᱟᱱᱟ ᱟᱹᱛᱩ ᱠᱚᱲᱟ ᱞᱟᱹᱜᱤᱫ ᱜᱮ ᱱᱟᱦᱟᱜ ᱛᱟᱵᱚᱱ᱾ ᱟᱫᱚ ᱡᱟᱹᱨᱥᱤ ᱠᱚᱫᱚ ᱯᱩᱨᱟᱹᱯᱩᱨᱤ ᱠᱚᱢᱯᱞᱤᱴ ᱦᱩᱭ ᱟᱠᱟᱱᱟ᱾ ᱟᱫᱚ ᱪᱮᱫ ᱞᱮᱠᱟᱱᱟᱜ ᱡᱟᱹᱨᱥᱤ ᱵᱷᱤᱰᱤᱭᱳ ᱢᱟᱫᱽᱫᱷᱚᱢ ᱛᱮᱜᱮᱧ ᱩᱫᱩᱜ ᱥᱚᱫᱚᱨ ᱟᱯᱮᱭᱟ᱾ ᱟᱨ ᱚᱠᱚᱭ ᱱᱟᱭ? ᱢᱟᱹᱞᱤᱠ ᱵᱟᱭ ᱦᱮᱡ ᱟᱠᱟᱱᱟ᱾ ᱟᱨ ᱡᱟᱹᱨᱥᱤ ᱚᱠᱟᱨᱮ ᱫᱚᱦᱚ ᱠᱟᱜᱼᱟ? ᱯᱷᱳᱱ ᱟᱫᱮ ᱛᱟᱦᱮᱸᱫ ᱤᱧ᱾ ᱟᱪᱪᱷᱟ, ᱟᱨ ᱵᱮᱜᱽ ᱵᱟᱹᱪᱩᱜᱼᱟ, ᱵᱮᱜᱽ? ᱟᱪᱪᱷᱟ, ᱟᱫᱚ ᱡᱟᱹᱨᱥᱤ ᱫᱚ ᱱᱟᱦᱟᱜ ᱛᱟᱵᱚᱱ ᱱᱚᱰᱮ ᱫᱚ ᱵᱟᱹᱧ ᱩᱫᱩᱜ ᱥᱚᱫᱚᱨᱮᱜᱼᱟ, ᱪᱮᱫᱟᱜ ᱥᱮ ᱠᱷᱮᱞ ᱢᱮᱱᱟᱜᱼᱟ ᱠᱟᱹᱥᱤᱭᱟᱹᱵᱮᱲᱟ ᱨᱮ, ᱮᱸᱰᱮ 10:50 ᱨᱮ, ᱱᱤᱛᱚᱜ 10:21 ᱥᱟᱰᱮᱭᱮᱱᱟ ᱛᱟᱵᱚᱱ᱾ ᱮᱱᱠᱷᱟᱱ ᱦᱚᱨᱚᱵᱚᱨᱚ ᱛᱮ ᱱᱟᱦᱟᱜ ᱡᱟᱹᱨᱥᱤ ᱱᱤᱛᱚᱜ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱨ ᱛᱮᱦᱮᱧᱟᱜ ᱢᱮᱪ ᱠᱚᱜᱮ ᱱᱟᱦᱟᱜ ᱪᱮᱫ ᱞᱮᱠᱟᱜ ᱠᱟᱱᱟ ᱠᱟᱹᱥᱤᱭᱟᱹᱵᱮᱲᱟ ᱯᱷᱩᱴᱵᱚᱞ ᱴᱩᱨᱱᱟᱢᱮᱱᱴ ᱴᱟᱺᱰᱤ ᱨᱮ ᱱᱟᱦᱟᱜ ᱛᱟᱵᱚᱱ ᱟᱹᱛᱩ ᱴᱤᱢ ᱛᱮ ᱟᱫᱷᱟᱨ ᱠᱟᱨᱰ ᱥᱤᱥᱴᱮᱢ ᱠᱷᱮᱞ ᱦᱩᱭᱩᱜ ᱠᱟᱱᱟ ᱱᱟᱦᱟᱜ, ᱢᱮᱱᱫᱚ ᱮᱴᱟᱜ ᱟᱹᱛᱩ ᱨᱮᱱ ᱯᱞᱮᱭᱟᱨ ᱠᱚ ᱵᱟᱢ ᱠᱷᱮᱞ ᱫᱟᱲᱮᱭᱟᱜᱼᱟ᱾ ᱟᱨ ᱟᱹᱛᱩ ᱨᱮᱱᱟᱜ, ᱟᱹᱛᱩ ᱴᱤᱢ ᱛᱮᱦᱚᱸ ᱱᱟᱥᱮᱱᱟᱜ ᱤᱱᱟᱹᱜ ᱢᱟ ᱠᱷᱮᱞ ᱫᱚᱨᱠᱟᱨ ᱜᱮ, ᱵᱟᱠᱷᱟᱱ ᱟᱹᱛᱩ ᱠᱚᱲᱟ ᱠᱚᱦᱚᱸ ᱠᱚ ᱟᱹᱲᱤᱥᱚᱜᱼᱟ ᱛᱟᱵᱚᱱ᱾ ᱚᱱᱟ ᱦᱤᱥᱟᱹᱵ ᱛᱮ ᱛᱮᱦᱮᱧ ᱫᱚ ᱟᱹᱛᱩ ᱴᱤᱢ ᱛᱮ ᱠᱷᱮᱞ ᱧᱚᱜ ᱦᱩᱭᱩᱜ ᱠᱟᱱᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱛᱤᱱᱟᱹᱜ ᱪᱚ ᱱᱟᱦᱟᱜ ᱢᱮᱱᱟᱜᱼᱟ, 70,000 ᱪᱮ ᱛᱤᱱᱟᱹᱜ ᱢᱮᱱᱟᱜᱼᱟ᱾ ᱛᱚ ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ᱾ ᱟᱨ ᱡᱟᱹᱨᱥᱤ ᱠᱚᱫᱚ ᱯᱩᱨᱟᱹᱯᱩᱨᱤ ᱨᱮᱰᱤ ᱟᱠᱟᱱᱟ ᱛᱟᱵᱚᱱ᱾ ᱟᱨ ᱡᱟᱹᱨᱥᱤ ᱦᱚᱨᱚᱜ ᱠᱟᱛᱮ ᱪᱮᱫ ᱞᱮᱠᱟ ᱱᱟᱦᱟᱜ ᱞᱮ ᱧᱮᱞᱚᱜ ᱠᱟᱱᱟ, ᱵᱩᱴᱟᱹ ᱥᱮᱫ ᱡᱟᱹᱨᱥᱤ ᱱᱟᱦᱟᱜ ᱤᱧ ᱫᱮᱠᱷᱟᱣ ᱯᱮᱭᱟ᱾ ᱟᱨ ᱵᱮᱜᱽ ᱵᱟᱹᱪᱩᱜ, ᱞᱟᱹᱴᱩ ᱵᱮᱜᱽ? ᱞᱟᱹᱴᱩ ᱵᱮᱜᱽ ᱨᱮ ᱢᱟᱥᱮ ᱥᱟᱢᱵᱟᱣ ᱜᱚᱫ ᱠᱟᱜ ᱵᱤᱱ ᱦᱚᱨᱚᱵᱚᱨᱚ, ᱟᱞᱮᱭᱟᱜ ᱢᱮᱪ ᱦᱚᱸ ᱛᱟᱞᱮ ᱥᱮᱴᱮᱨ ᱤᱫᱤ ᱜᱚᱫᱚᱜ ᱠᱟᱱᱟ᱾ ᱟᱨ ᱫᱟᱫᱟ ᱥᱟᱞᱟᱜ ᱱᱟᱦᱟᱜ ᱞᱤᱧ ᱦᱮᱡ ᱟᱠᱟᱱᱟ, ᱢᱮᱱᱫᱚ ᱱᱟᱦᱟᱜ ᱟᱞᱮ ᱟᱹᱛᱩ ᱨᱤᱱᱤᱡ ᱜᱮ, ᱢᱮᱱᱫᱚ ᱢᱤᱥᱛᱨᱤ, ᱪᱷᱳᱴᱳ ᱢᱤᱥᱛᱨᱤ ᱥᱟᱞᱟᱜ ᱞᱤᱧ ᱦᱮᱡ ᱟᱠᱟᱱᱟ᱾ ᱩᱱᱤ ᱜᱟᱹᱰᱤ ᱦᱚᱨᱚᱵᱚᱨᱚᱧ ᱢᱮᱛᱟᱭ ᱠᱟᱱᱟ, "ᱫᱮᱞᱟ ᱟᱢᱟᱜ ᱜᱟᱹᱰᱤ ᱛᱮᱞᱟᱝ ᱥᱮᱱ ᱜᱚᱫᱚᱜᱼᱟ᱾" ᱟᱫᱚ ᱩᱱᱤ ᱱᱟᱦᱟᱜ ᱟᱡᱟᱜ ᱜᱟᱹᱰᱤ ᱛᱮᱞᱤᱧ ᱦᱮᱡ ᱟᱠᱟᱱᱟ ᱛᱟᱵᱚᱱ᱾ ᱟᱨ ᱚᱱᱟ ᱜᱟᱹᱰᱤ ᱛᱮᱜᱮ ᱱᱟᱦᱟᱜ ᱞᱤᱧ ᱥᱮᱱᱚᱜᱼᱟ ᱰᱟᱭᱨᱮᱠᱴ ᱠᱟᱹᱥᱤᱭᱟᱹᱵᱮᱲᱟ᱾ ᱫᱟᱫᱟ, ᱵᱟᱢ ᱦᱮᱡ ᱧᱚᱜᱚᱜᱼᱟ? ᱟᱞᱚᱢ ᱦᱮᱡ ᱦᱟᱛᱟᱲᱚᱜᱼᱟ, ᱟᱢ ᱜᱟᱹᱰᱤ ᱥᱴᱟᱨᱴ ᱨᱮᱜᱮ, ᱨᱮᱰᱤ ᱨᱮᱜᱮ ᱫᱚᱦᱚ ᱠᱟᱜ ᱢᱮ᱾ ᱦᱳᱭ, ᱦᱳᱭ᱾ A few moments later. ᱟᱨ ᱛᱟᱵᱚᱱ ᱦᱚᱨᱚᱵᱚᱨᱚ ᱨᱟᱭᱨᱚᱝᱯᱩᱨ ᱵᱟᱡᱟᱨ ᱠᱷᱚᱱᱟᱜ ᱠᱟᱹᱥᱤᱵᱮᱰᱟ ᱯᱷᱩᱴᱵᱚᱞ ᱴᱩᱨᱱᱟᱢᱮᱱᱴ ᱥᱮᱴᱮᱨ ᱠᱟᱛᱮ ᱢᱤᱫ ᱫᱷᱟᱣ ᱫᱚᱞᱮ ᱠᱷᱮᱞ ᱜᱚᱫ ᱠᱮᱜᱼᱟ ᱱᱟᱦᱟᱜ ᱟᱞᱮ ᱟᱹᱛᱩ ᱨᱮᱱᱟᱜ ᱴᱤᱢ ᱛᱟᱵᱚᱱ, ᱟᱨ ᱫᱟᱲᱮ ᱜᱚᱫ ᱟᱠᱟᱱᱟ ᱱᱟᱦᱟᱜ ᱞᱮ ᱢᱤᱫᱴᱟᱜ ᱜᱳᱞ ᱛᱮ ᱛᱟᱵᱚᱱ᱾ ᱟᱨ ᱱᱚᱜᱼᱚᱭ ᱱᱚᱣᱟ ᱡᱟᱹᱨᱥᱤ ᱜᱮ ᱱᱟᱦᱟᱜ, ᱢᱟᱱᱮ ᱤᱧ ᱡᱟᱦᱟᱸᱧ ᱚᱰᱟᱨ ᱞᱟᱜᱼᱟ, ᱱᱚᱜᱼᱚᱭ ᱱᱚᱣᱟ ᱡᱟᱹᱨᱥᱤ ᱜᱮ ᱱᱟᱦᱟᱜ ᱦᱚᱨᱚᱜ ᱠᱟᱛᱮ ᱯᱨᱚᱛᱷᱚᱢ ᱢᱮᱪ ᱫᱚᱞᱮ ᱠᱷᱮᱞ ᱠᱮᱜᱼᱟ᱾ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫ ᱛᱟᱵᱚᱱ, ᱱᱤᱛᱚᱜ ᱥᱟᱰᱮ ᱱᱟ 12:56᱾ ᱟᱨ ᱥᱮᱠᱮᱱᱰ ᱨᱟᱣᱩᱱᱰ ᱠᱷᱮᱞᱳ ᱞᱟᱹᱜᱤᱫ ᱛᱮ ᱱᱟᱦᱟᱜ ᱱᱤᱛᱚᱜ ᱞᱮ ᱥᱟᱯᱲᱟᱣ ᱠᱟᱛᱮ ᱱᱟᱦᱟᱜ ᱞᱮ ᱵᱚᱞᱚ ᱞᱟᱹᱜᱤᱫ, ᱡᱟᱦᱟᱸ ᱠᱷᱮᱞᱳ ᱪᱟᱹᱞᱩ ᱟᱠᱟᱱᱟ ᱚᱱᱟ ᱯᱚᱨᱮ ᱱᱟᱦᱟᱜ ᱟᱞᱮᱭᱟᱜ ᱠᱷᱮᱞᱳ ᱛᱟᱵᱚᱱ᱾ ᱟᱨ ᱟᱞᱮ ᱟᱹᱛᱩ ᱨᱮᱱ ᱠᱚᱲᱟ ᱜᱮ, ᱟᱞᱮ ᱟᱹᱛᱩ ᱨᱮᱱ ᱯᱷᱩᱴᱵᱚᱞ ᱴᱤᱢ ᱯᱞᱮᱭᱟᱨ ᱠᱟᱹᱴᱤᱡ ᱤᱧ ᱫᱮᱠᱷᱟᱣ ᱧᱚᱜ ᱯᱮᱭᱟ ᱱᱚᱣᱟ ᱵᱷᱤᱰᱤᱭᱳ ᱢᱟᱫᱽᱫᱷᱚᱢ ᱛᱮ ᱛᱟᱵᱚᱱ, ᱧᱮᱞ ᱥᱟᱸᱜᱮ ᱧᱚᱜ ᱠᱟᱠᱚ ᱯᱮ᱾ ᱱᱤᱛᱚᱜ ᱱᱟᱦᱟᱜ ᱣᱟᱨᱢ ᱟᱯ ᱨᱮ ᱢᱮᱱᱟᱜ ᱠᱚᱣᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱱᱟᱣᱟ ᱡᱟᱹᱨᱥᱤ ᱚᱰᱟᱨ ᱦᱩᱭ ᱟᱠᱟᱱᱟ᱾ ᱟᱨ ᱪᱮᱫ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱪᱮᱫ ᱞᱮᱠᱟ ᱠᱩᱥᱤᱭᱟᱜ ᱠᱟᱱᱟ ᱪᱮ ᱱᱟᱦᱟᱜ ᱯᱮ ᱵᱟᱝᱟ᱾ ᱟᱨ ᱱᱚᱛᱮ ᱨᱮ ᱢᱮᱱᱟᱜᱼᱟ ᱟᱞᱮ ᱰᱤᱯᱷᱮᱱᱰᱟᱨ ᱠᱚᱲᱟ ᱢᱩᱱᱟ᱾ ᱪᱮᱫ ᱞᱮᱠᱟ? ᱟᱨ ᱚᱠᱟᱭᱮᱱᱟ ᱤᱭᱟᱹ PGMD Soren ᱠᱚᱲᱟ? ᱛᱤᱸᱜᱩᱱ ᱢᱮ, ᱛᱤᱸᱜᱩᱱ ᱢᱮ, ᱡᱷᱟᱠᱟᱥ ᱛᱤᱸᱜᱩᱱ ᱢᱮ᱾ ᱟᱨ ᱱᱚᱜᱼᱚ ᱱᱚᱝᱠᱟ, ᱦᱮᱸ, ᱫᱮᱭᱟ ᱥᱮᱫ, ᱟᱪᱪᱷᱟ ᱢᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱡᱟᱹᱨᱥᱤ ᱡᱟᱦᱟᱸᱧ ᱚᱰᱟᱨ ᱟᱠᱟᱫᱼᱟ᱾ ᱛᱤᱸᱜᱩ, ᱤᱭᱟᱹ, ᱫᱮᱭᱟ ᱢᱮ, ᱫᱮᱭᱟ ᱢᱮ, ᱫᱮᱭᱟ ᱢᱮ᱾ ᱱᱚᱜᱼᱚ ᱱᱚᱝᱠᱟ ᱛᱟᱵᱚᱱ ᱦᱟᱸᱜ ᱟᱞᱮ ᱟᱹᱛᱩ ᱧᱩᱛᱩᱢ ᱦᱟᱸᱜ ᱛᱟᱵᱚᱱ ᱥᱯᱳᱨᱴᱥ ᱠᱞᱟᱵᱽ ᱠᱟᱫᱣᱟᱱᱤ᱾ ᱟᱨ ᱱᱚᱜᱼᱚ ᱱᱚᱝᱠᱟᱱᱟᱜ ᱯᱟᱹᱪᱷᱞᱟᱹ ᱯᱟᱥᱴᱟ ᱫᱚ ᱱᱟᱦᱟᱜ᱾ ᱟᱨ ᱥᱟᱢᱱᱟ ᱯᱟᱥᱴᱟ ᱢᱮ᱾ ᱫᱩᱭ ᱛᱟᱨᱟ ᱟᱢ ᱱᱩᱭ ᱱᱚᱰᱮ ᱢᱮᱱᱟᱢᱟ᱾ ᱦᱮᱸ? ᱟᱢ ᱢᱮᱱᱟᱢᱟ᱾ ᱦᱳᱭ ᱛᱚ, ᱥᱟᱢᱱᱟ ᱯᱟᱥᱴᱟ ᱢᱮ᱾ ᱟᱨ ᱥᱟᱢᱱᱟ ᱯᱟᱥᱴᱟ ᱫᱚ ᱱᱟᱦᱟᱜ ᱱᱚᱜᱼᱚ ᱱᱚᱝᱠᱟ ᱛᱟᱵᱚᱱ᱾ ᱱᱚᱜᱼᱚ ᱱᱚᱝᱠᱟ ᱱᱟᱦᱟᱜ᱾ ᱴᱷᱤᱠ ᱜᱮᱭᱟ, ᱠᱩᱥᱤᱭᱟᱜ ᱠᱟᱱᱟᱢ ᱥᱮ ᱵᱟᱝ? ᱯᱩᱨᱟᱹ? ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱢᱮᱱᱟᱜᱼᱟ ᱟᱞᱮ ᱡᱟᱱᱮ ᱢᱟᱱᱮ ᱞᱮᱡᱮᱱᱰ ᱯᱞᱮᱭᱟᱨ, ᱢᱮᱱᱫᱚ ᱤᱭᱟᱹ ᱧᱩᱛᱩᱢ ᱠᱟᱹᱴᱤᱡ ᱟᱡᱟᱜ ᱢᱚᱪᱟ ᱛᱮᱜᱮ ᱵᱚ ᱟᱸᱡᱚᱢ ᱥᱟᱰᱮᱭᱟ᱾ ᱢᱟ ᱵᱚ ᱞᱟᱹᱭ ᱧᱚᱜ ᱠᱚᱢ ᱧᱩᱛᱩᱢ᱾ ᱠᱷᱟᱛᱨᱤ ᱦᱟᱸᱥᱫᱟ᱾ ᱠᱷᱟᱛᱨᱤ ᱦᱟᱸᱥᱫᱟ᱾ ᱥᱮᱫᱟᱭ ᱫᱚ ᱟᱹᱰᱤ ᱠᱷᱟᱛᱨᱟᱭ ᱠᱷᱮᱞᱟ ᱟᱨ ᱧᱩᱛᱩᱢ ᱫᱚ ᱛᱟᱭ ᱠᱷᱟᱛᱨᱤ᱾ ᱟᱨ ᱱᱤᱛᱚᱜ ᱱᱟᱦᱟᱜ ᱯᱩᱨᱟᱹ ᱥᱟᱡᱟᱣ ᱥᱟᱯᱲᱟᱣ ᱨᱮᱰᱤ ᱱᱟᱦᱟᱜ ᱢᱮᱱᱟᱭᱟ᱾ ᱟᱨ ᱥᱮᱛᱟᱜ ᱟᱹᱭᱩᱵ ᱜᱚᱰᱟᱭ ᱥᱮᱱᱚᱜ ᱠᱟᱱᱟ, ᱢᱟᱲᱟᱝ ᱫᱚ ᱞᱟᱡ ᱠᱚ ᱯᱩᱨᱟᱹ ᱞᱟᱹᱴᱩ ᱜᱮ ᱛᱟᱦᱮᱸ ᱞᱮᱱᱟ, ᱵᱟᱪᱮ ᱵᱚ? ᱱᱤᱛᱚᱜ ᱞᱟᱡ ᱪᱚᱯᱚᱫ ᱧᱚᱜ ᱠᱟᱱᱟ ᱥᱮ? ᱱᱤᱛᱚᱜ ᱫᱚ ᱯᱩᱨᱟᱹᱧ ᱯᱨᱮᱠᱴᱤᱥᱮᱜᱼᱟ᱾ ᱯᱩᱨᱟᱹ ᱯᱨᱮᱠᱴᱤᱥ ᱮᱢ ᱛᱚ? ᱴᱷᱤᱠ ᱜᱮᱭᱟ, ᱥᱮᱫᱟᱭ ᱞᱮᱠᱟ ᱜᱮ ᱱᱟᱦᱟᱜ ᱠᱷᱮᱞ ᱨᱩᱣᱟᱹᱲᱟᱭ ᱢᱮᱱᱮᱫᱼᱟ᱾ ᱟᱪᱪᱷᱟ᱾ ᱪᱟᱱᱥ ᱮ ᱧᱟᱢ ᱞᱮᱠᱷᱟᱱ ᱱᱟᱦᱟᱜ, ᱪᱟᱱᱥ ᱧᱟᱢ ᱴᱷᱤᱠ ᱜᱮᱭᱟ, ᱪᱮᱫᱟᱜ ᱵᱟᱝ? ᱪᱟᱱᱥ ᱱᱤᱦᱟᱹᱛ ᱮᱢ ᱧᱟᱢᱟ᱾ ᱴᱷᱤᱠ ᱜᱮᱭᱟ, ᱴᱷᱤᱠ ᱜᱮᱭᱟ᱾ ᱦᱳᱭ᱾ ᱟᱨ ᱱᱚᱜᱼᱚ ᱱᱚᱝᱠᱟ ᱛᱟᱵᱚᱱ ᱟᱞᱮᱨᱮᱱ ᱯᱞᱮᱭᱟᱨ, ᱱᱚᱛᱮ ᱨᱮ ᱢᱮᱱᱟᱭ ᱥᱯᱨᱤᱝ ᱢᱮᱱ, ᱢᱮᱱᱫᱚ ᱯᱟᱨᱞᱮ᱾ ᱟᱨ ᱪᱮᱫ ᱞᱮᱠᱟ? ᱱᱟᱯᱟᱭ ᱜᱮᱛᱚ? ᱟᱨ ᱤᱭᱟᱹ, ᱟᱨ ᱚᱱᱟ ᱴᱚᱱᱤᱠ ᱠᱟᱹᱴᱤᱡ ᱮᱢ ᱯᱚᱠᱟ ᱧᱚᱜ ᱠᱟᱜ ᱥᱮ ᱵᱟᱝ? ᱴᱚᱱᱤᱠ ᱫᱚ ᱯᱚᱠᱟ ᱦᱩᱭᱩᱜ ᱜᱮᱭᱟ᱾ ᱟᱨ ᱯᱩᱨᱟᱹ ᱥᱯᱨᱤᱝ ᱞᱮᱠᱟ ᱱᱤᱛᱚᱜ ᱯᱷᱮᱫᱚᱜ ᱢᱮ, ᱡᱮᱢᱚᱱ ᱜᱳᱞ ᱜᱮ ᱟᱞᱚᱢ ᱜᱳᱞ ᱦᱚᱪᱚᱣᱟᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ᱾ ᱟᱨ ᱱᱚᱜᱼᱚ ᱱᱚᱝᱠᱟ ᱱᱟᱦᱟᱜ ᱠᱚᱲᱟ ᱠᱚ ᱛᱟᱵᱚᱱ᱾ ᱟᱨ ᱫᱟᱫᱟ, ᱞᱟᱹᱭ, ᱧᱩᱛᱩᱢ ᱞᱟᱹᱭ ᱧᱚᱜ ᱢᱮ᱾ ᱤᱧᱟᱹᱜ ᱧᱩᱛᱩᱢ ᱵᱟᱲᱟᱭ ᱜᱮᱭᱟ ᱠᱚ, ᱧᱮᱞ ᱵᱟᱲᱟ ᱟᱠᱟᱫ ᱠᱚ ᱵᱷᱤᱰᱤᱭᱳ ᱦᱳᱭ ᱛᱚ, ᱟᱨ ᱮᱱᱨᱮᱦᱚᱸ᱾ ᱛᱟᱹᱞᱤᱧᱟ᱾ ᱠᱟᱫᱚᱞ ᱟᱹᱛᱩ ᱠᱷᱚᱱᱟᱜ ᱥᱤᱛᱚᱢ ᱥᱟᱦᱤᱞ ᱥᱚᱨᱮᱱ᱾ ᱱᱚᱛᱮ ᱨᱮ ᱢᱮᱱᱟᱭᱟ, ᱪᱮᱫ ᱛᱟᱢ? ᱨᱟᱭᱥᱮᱱ ᱦᱟᱸᱥᱫᱟ᱾ ᱦᱮᱸ? ᱨᱟᱭᱥᱮᱱ ᱦᱟᱸᱥᱫᱟ᱾ ᱨᱟᱭᱥᱮᱱ ᱦᱟᱸᱥᱫᱟ᱾ ᱟᱨ ᱱᱚᱛᱮ ᱨᱮ ᱫᱟᱸᱫᱩ᱾ ᱫᱟᱸᱫᱩ ᱦᱮᱢᱵᱨᱚᱢ᱾ ᱫᱟᱸᱫᱩ ᱦᱮᱢᱵᱨᱚᱢ᱾ ᱱᱚᱛᱮ ᱨᱮ ᱨᱟᱡᱤᱵ᱾ ᱨᱟᱡᱤᱵ ᱢᱩᱨᱢᱩ᱾ ᱱᱚᱛᱮ ᱨᱮ ᱚᱱᱟ ᱞᱮᱱᱰᱨᱤ, ᱞᱮᱱᱰᱨᱤ ᱦᱟᱸᱥᱫᱟ᱾ ᱥᱮ ᱪᱮᱫ ᱛᱟᱢ ᱧᱩᱛᱩᱢ? ᱵᱤᱨᱮᱱᱫᱨᱚ ᱦᱟᱸᱥᱫᱟ᱾ ᱠᱟᱫᱚᱞ ᱟᱹᱛᱩ ᱨᱤᱱᱤᱡ ᱠᱚᱲᱟ ᱠᱟᱱ ᱜᱮᱭᱟᱢ ᱛᱚ? ᱦᱳᱭ, ᱦᱳᱭ᱾ ᱦᱮᱸ? ᱟᱫᱚ ᱢᱮᱥᱟᱧ ᱠᱟᱱᱟ ᱠᱚ ᱚᱸᱰᱮ ᱮᱱᱮᱡ᱾ ᱟᱪᱪᱷᱟ, ᱴᱷᱤᱠ ᱜᱮᱭᱟ ᱛᱚᱵᱮ᱾ ᱟᱨ ᱱᱚᱛᱮ ᱨᱮ ᱥᱩᱱᱤᱞ᱾ ᱥᱩᱱᱤᱞ ᱪᱮ ᱪᱮᱫ ᱛᱟᱢ ᱧᱩᱛᱩᱢ? ᱥᱩᱱᱤᱞ ᱜᱮ᱾ ᱦᱮᱸ? ᱥᱩᱱᱤᱞ ᱜᱮ᱾ ᱟᱨ ᱥᱩᱱᱤᱞ ᱠᱚᱫᱚ ᱛᱟᱦᱮᱱᱟ᱾ ᱦᱮᱸ, ᱦᱮᱸ᱾ ᱴᱷᱤᱠ ᱜᱮᱭᱟ ᱛᱟᱵᱚᱱ᱾ ᱟᱨ ᱱᱤᱛᱚᱜ ᱱᱟᱦᱟᱜ ᱥᱟᱯᱲᱟᱣ ᱵᱟᱲᱟ ᱠᱟᱛᱮᱫ ᱱᱟᱦᱟᱜ ᱞᱮ ᱮᱱᱮᱡᱼᱟ ᱥᱮᱠᱮᱱᱰ ᱨᱟᱣᱩᱱᱰ ᱢᱮᱪ᱾ ᱪᱮᱫ ᱪᱮᱠᱟᱜ ᱠᱟᱱᱟ, ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱞᱟᱹᱭ ᱟᱯᱮᱭᱟ᱾ ᱟᱨ ᱱᱚᱛᱮ ᱨᱮ ᱟᱹᱰᱤ ᱧᱩᱛᱩᱢᱟᱱ ᱨᱳᱱᱟᱞᱰᱳ ᱯᱞᱮᱭᱟᱨ ᱱᱚᱛᱮ ᱨᱮ ᱢᱮᱱᱟᱭᱟ, ᱢᱮᱱᱫᱚ ᱚᱱᱤᱞ ᱠᱩᱢᱵᱽᱞᱮ᱾ ᱪᱮᱫ ᱞᱮᱠᱟ? ᱞᱚᱜᱚᱱ ᱜᱮ ᱵᱟᱢ ᱞᱚᱜᱚᱱᱚᱜ ᱫᱚ ᱟᱢ ᱢᱟ᱾ ᱦᱮᱸ? ᱱᱟᱯᱟᱭ ᱜᱮᱭᱟᱢ ᱛᱚ? ᱰᱤᱥᱤᱯᱞᱤᱱ ᱜᱮ ᱵᱟᱢ ᱢᱮᱱᱴᱮᱱᱟ, ᱡᱚᱛᱚ ᱠᱚᱲᱟ ᱠᱚ ᱥᱟᱯᱲᱟᱣ ᱦᱩᱭᱱᱟ᱾ ᱴᱷᱤᱠ ᱜᱮᱭᱟ, ᱴᱷᱤᱠ ᱜᱮᱭᱟ, ᱫᱮᱞᱟ᱾ ᱟᱨ ᱱᱚᱛᱮ ᱨᱮ ᱢᱮᱱᱟᱭᱟ ᱟᱞᱮᱭᱤᱡ ᱢᱮᱱᱫᱚ ᱢᱮᱱᱮᱡᱚᱨ ᱯᱚᱫᱚᱵᱤ ᱨᱮ, ᱯᱳᱥᱴ ᱨᱮ ᱢᱮᱱᱟᱭᱟ ᱱᱤᱛᱚᱜ᱾ ᱵᱚᱞ ᱮᱱᱮᱡ ᱠᱚ ᱵᱟᱹᱜᱤ ᱠᱮᱜᱼᱟ ᱱᱮᱛᱟᱨ᱾ ᱥᱮᱫᱟᱭ ᱥᱮᱫᱟᱭ ᱜᱤᱧ ᱢᱮᱱᱮᱫ ᱛᱟᱦᱮᱸᱫ, ᱱᱩᱭ ᱱᱟᱦᱟᱜ ᱟᱹᱰᱤ ᱠᱚᱲᱟ ᱵᱚᱞᱮ ᱮᱱᱮᱡᱼᱟ, ᱟᱫᱚ ᱪᱤᱠᱟᱹ ᱢᱟᱱᱮ ᱵᱟᱹᱜᱤ ᱠᱮᱜᱼᱟ ᱵᱚᱞ ᱮᱱᱮᱡ, ᱱᱤᱛᱚᱜ ᱢᱮᱱᱮᱡᱚᱨ ᱯᱳᱥᱴ ᱮ ᱦᱟᱛᱟᱣ ᱠᱮᱜᱼᱟ᱾ ᱢᱮᱱᱮᱫᱼᱟ, ᱤᱧ ᱫᱚ ᱵᱚᱞ ᱠᱚ ᱵᱟᱹᱧ ᱮᱱᱮᱡᱼᱟ, ᱢᱮᱱᱮᱫᱼᱟ, ᱵᱚᱞ ᱮᱱᱮᱡ ᱨᱮ ᱟᱹᱰᱤ ᱥᱚᱠᱛᱚ ᱫᱟᱹᱲ ᱦᱩᱭᱩᱜ ᱠᱟᱱᱟ᱾ ᱢᱮᱱᱮᱡᱚᱨ ᱯᱚᱫᱚᱵᱤᱧ ᱦᱟᱛᱟᱣ ᱞᱮᱠᱷᱟᱱ ᱫᱚ ᱟᱨᱟᱢ ᱥᱮ ᱢᱮᱱᱮᱡᱚᱨ ᱞᱮᱠᱟ ᱫᱩᱲᱩᱵ ᱠᱟᱛᱮᱫ ᱤᱧ ᱤᱭᱟᱹᱭᱟ, ᱵᱟᱪᱮ? ᱦᱳᱭ, ᱦᱳᱭ᱾ ᱟᱨ ᱴᱷᱤᱠ ᱜᱮᱭᱟ ᱛᱚ? ᱴᱷᱤᱠ ᱜᱮᱭᱟ ᱛᱚ᱾ ᱵᱟᱢ ᱮᱱᱮᱡ ᱠᱟᱱᱟ, ᱚᱱᱟᱜᱮ ᱤᱧ ᱢᱮᱱᱟ ᱢᱤᱫ ᱫᱷᱟᱣ ᱛᱮᱞᱟᱝ ᱮᱱᱮᱡ ᱧᱚᱜᱟᱹᱧ ᱢᱮᱱᱮᱫ ᱛᱟᱦᱮᱸᱫ, ᱟᱨ ᱵᱟᱹᱜᱤᱭᱟᱜ ᱫᱤᱧᱟ ᱟᱢ ᱢᱟ ᱟᱹᱰᱤ ᱞᱚᱜᱚᱱ ᱜᱮ, ᱟᱨ ᱪᱮᱫ ᱤᱧ ᱢᱮᱱᱟ? ᱟᱫᱚ ᱢᱮᱱᱮᱡᱚᱨ ᱦᱩᱭ ᱟᱠᱟᱱᱟ, ᱪᱚᱞᱚ᱾ ᱢᱮᱱᱮᱡᱚᱨ᱾ ᱟᱪᱪᱷᱟ, ᱴᱷᱤᱠ ᱜᱮᱭᱟ᱾ 3 days later. ᱟᱨ ᱛᱟᱵᱚᱱ ᱛᱮᱦᱮᱧ ᱫᱚ ᱱᱟᱦᱟᱜ ᱜᱩᱨᱩᱵᱟᱨ ᱠᱟᱱᱟ, ᱢᱮᱱᱫᱚ ᱱᱟᱦᱟᱜ 11 ᱛᱟᱹᱨᱤᱠᱷ, ᱟᱨ ᱴᱟᱭᱤᱢ ᱫᱚ ᱱᱟᱦᱟᱜ ᱥᱟᱰᱮ ᱠᱟᱱᱟ ᱟᱹᱭᱩᱵᱚᱜ ᱪᱮᱛᱟᱱ ᱨᱮ, ᱢᱮᱱᱫᱚ ᱱᱟᱦᱟᱜ 4:26 ᱛᱟᱵᱚᱱ᱾ ᱟᱨ 8 ᱛᱟᱹᱨᱤᱠᱷ ᱠᱷᱚᱱᱟᱜ ᱛᱮᱦᱮᱧ 11 ᱛᱟᱹᱨᱤᱠᱷ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫ ᱛᱟᱵᱚᱱ᱾ ᱚᱲᱟᱜ ᱠᱷᱚᱱᱟᱜ ᱚᱱᱠᱟ ᱡᱷᱮᱸᱜᱟ ᱡᱷᱟᱴᱠᱟ ᱠᱟᱹᱢᱤ ᱠᱚᱨᱮ ᱛᱟᱦᱮᱸ ᱦᱩᱭᱩᱜ ᱠᱟᱱᱟ, ᱛᱚ ᱵᱮᱥ ᱴᱷᱤᱠ ᱥᱚᱢᱚᱭ ᱜᱮ ᱵᱟᱭ ᱠᱩᱲᱟᱹᱣ ᱠᱟᱱᱟ᱾ ᱟᱫᱚ ᱚᱱᱮ ᱚᱱᱠᱟ ᱱᱟᱦᱟᱜ 8 ᱛᱟᱹᱨᱤᱠᱷ ᱢᱟ ᱛᱟᱵᱚᱱ ᱟᱹᱛᱩ ᱨᱮᱱᱟᱜ ᱴᱤᱢ ᱛᱮ ᱥᱮᱱ ᱦᱩᱭ ᱞᱮᱱᱟ, ᱢᱮᱱᱫᱚ ᱱᱟᱦᱟᱜ ᱠᱟᱹᱥᱤᱵᱮᱰᱟ ᱯᱷᱩᱴᱵᱚᱞ ᱴᱩᱨᱱᱟᱢᱮᱱᱴ, ᱢᱮᱱᱫᱚ ᱱᱟᱦᱟᱜ ᱟᱫᱷᱟᱨ ᱠᱟᱨᱰ ᱥᱤᱥᱴᱮᱢ ᱠᱷᱮᱞ ᱛᱟᱵᱚᱱ, ᱮᱴᱟᱜ ᱟᱹᱛᱩ ᱨᱮᱱ ᱯᱞᱮᱭᱟᱨ ᱠᱚᱫᱚ ᱵᱟᱢ ᱠᱷᱮᱞ ᱫᱟᱲᱮᱭᱟᱜᱼᱟ᱾ ᱟᱫᱚ ᱮᱱᱴᱨᱤ ᱧᱚᱜ ᱦᱩᱭ ᱞᱮᱱᱟ ᱛᱟᱦᱮᱸᱫ ᱟᱹᱛᱩ ᱠᱚᱲᱟ ᱞᱟᱹᱜᱤᱫ ᱜᱮ, ᱟᱨ ᱱᱟᱣᱟ ᱡᱟᱹᱨᱥᱤ ᱠᱚ ᱠᱤᱨᱤᱧ ᱠᱟᱛᱮ ᱱᱟᱦᱟᱜ ᱚᱱᱮ ᱚᱱᱠᱟ ᱳᱯᱮᱱᱤᱝ ᱦᱩᱭᱱᱟ ᱠᱟᱹᱥᱤᱵᱮᱰᱟ ᱯᱷᱩᱴᱵᱚᱞ ᱴᱩᱨᱱᱟᱢᱮᱱᱴ ᱨᱮ ᱟᱹᱛᱩ ᱠᱚᱲᱟ ᱨᱟᱹᱥᱠᱟᱹ ᱦᱚᱪᱚ ᱞᱟᱹᱜᱤᱫ ᱛᱟᱵᱚᱱ᱾ ᱟᱫᱚ ᱚᱱᱮ ᱚᱱᱠᱟ ᱱᱟᱦᱟᱜ ᱛᱷᱟᱨᱰ ᱨᱟᱣᱩᱱᱰ ᱨᱮ ᱱᱟᱦᱟᱜ ᱯᱮᱱᱟᱞᱴᱤ ᱛᱮ ᱱᱟᱦᱟᱜ ᱦᱟᱨᱟᱣ ᱦᱩᱭᱱᱟ ᱟᱹᱛᱩ ᱴᱤᱢ ᱫᱚ 8 ᱛᱟᱹᱨᱤᱠᱷ ᱫᱚ ᱱᱟᱦᱟᱜ ᱛᱟᱵᱚᱱ᱾ ᱟᱫᱚ ᱱᱤᱛᱚᱜ ᱢᱟ ᱱᱟᱦᱟᱜ, ᱦᱮᱸ, ᱱᱤᱛᱚᱜ ᱢᱟᱧ ᱨᱚᱲ ᱦᱚᱸᱧ ᱵᱮ ᱵᱷᱩᱞᱩᱜ ᱠᱟᱱᱟ ᱛᱟᱵᱚᱱ᱾ ᱟᱫᱚ ᱛᱮᱦᱮᱧ ᱢᱟ ᱱᱟᱦᱟᱜ ᱚᱱᱮ ᱚᱱᱠᱟ 11 ᱛᱟᱹᱨᱤᱠᱷ ᱟᱨ ᱡᱷᱮᱸᱜᱟ ᱡᱷᱟᱴᱠᱟ ᱠᱚᱨᱮ ᱜᱮ ᱛᱟᱦᱮᱸ ᱦᱩᱭᱩᱜ ᱠᱟᱱᱟ᱾ ᱟᱫᱚ ᱱᱤᱛᱚᱜ ᱟᱞᱮᱭᱟᱜ ᱵᱟᱲᱜᱮ ᱠᱷᱟᱹᱨᱟᱹᱭ ᱥᱮᱫ ᱨᱮᱜᱮ ᱱᱟᱦᱟᱜ ᱢᱤᱱᱟᱹᱧᱟ᱾ ᱟᱨ ᱟᱭᱳ ᱛᱟᱹᱠᱤᱱ ᱦᱚᱸ ᱜᱩᱨᱤᱡ ᱵᱟᱲᱟ ᱨᱮ ᱱᱟᱦᱟᱜ ᱢᱮᱱᱟᱜ ᱠᱤᱱᱟ ᱠᱷᱟᱹᱨᱟᱹᱭ, ᱪᱮᱫᱟᱜ ᱥᱮ ᱛᱮᱦᱮᱧ ᱫᱚ ᱱᱟᱦᱟᱜ ᱠᱷᱮᱛ ᱞᱮ ᱟᱹᱜᱩᱭᱟ᱾ ᱮᱠᱪᱩᱭᱮᱞᱤ ᱢᱟᱧ ᱢᱟᱲᱟᱝ ᱵᱷᱤᱰᱤᱭᱳ ᱪᱮ ᱵᱟᱨ ᱯᱮ ᱫᱤᱱ ᱢᱟᱲᱟᱝ ᱵᱷᱤᱰᱤᱭᱳ ᱨᱮ ᱱᱟᱦᱟᱜ ᱤᱧ ᱢᱮᱱ ᱞᱮᱫ ᱛᱟᱦᱮᱸᱫ ᱥᱳᱢᱵᱟᱨ ᱦᱤᱞᱳᱜ ᱞᱮ ᱟᱹᱜᱩᱭᱟ ᱢᱮᱱᱛᱮ᱾ ᱟᱫᱚ ᱥᱳᱢᱵᱟᱨ ᱫᱚ ᱱᱟᱦᱟᱜ ᱵᱟᱞᱮ ᱟᱹᱜᱩ ᱞᱮᱫᱼᱟ, ᱛᱮᱦᱮᱧ ᱢᱟ ᱱᱟᱦᱟᱜ ᱜᱩᱨᱩᱵᱟᱨ ᱠᱟᱱᱟ᱾ ᱟᱫᱚ ᱛᱮᱦᱮᱧ ᱥᱟᱹᱜᱩᱱ ᱞᱮᱠᱟᱱ ᱫᱤᱱ ᱱᱟᱦᱟᱜ ᱠᱷᱮᱛ ᱞᱮ ᱟᱹᱜᱩᱭᱮᱫᱼᱟ ᱛᱟᱵᱚᱱ᱾ ᱟᱨ ᱚᱱᱮ ᱚᱱᱠᱟᱱᱟᱜ ᱦᱩᱲᱩ ᱠᱚᱫᱚ ᱫᱟᱞ ᱠᱚᱫᱚ ᱠᱤᱪᱷᱩ ᱫᱚ ᱪᱟᱵᱟ ᱟᱠᱟᱱᱟ, ᱢᱮᱥᱤᱱ ᱠᱚᱛᱮ ᱞᱮ ᱫᱟᱞ ᱦᱚᱪᱚ ᱠᱮᱜᱼᱟ᱾ ᱱᱚᱣᱟ ᱫᱚ ᱱᱟᱦᱟᱜ ᱥᱟᱹᱲᱤᱢ ᱫᱟᱞᱚᱵ ᱟᱠᱟᱱ ᱱᱟᱦᱟᱜ, ᱱᱚᱣᱟ ᱫᱚ ᱵᱟᱞᱮ ᱫᱟᱞ ᱟᱠᱟᱫ ᱱᱟᱦᱟᱜ ᱢᱮᱥᱤᱱ ᱛᱮᱫᱚ, ᱱᱚᱣᱟ ᱫᱚ ᱱᱟᱦᱟᱜ ᱱᱤᱡᱮ ᱛᱮᱜᱮ ᱫᱟᱞ ᱦᱩᱭᱩᱜᱼᱟ᱾ ᱵᱟᱨᱭᱟ ᱯᱮᱭᱟ ᱜᱟᱱ ᱱᱟᱦᱟᱜ ᱞᱮ ᱦᱚᱪᱚ ᱟᱠᱟᱫ ᱠᱚ ᱠᱷᱟᱱ 1 ᱦᱟᱯᱛᱟ ᱵᱷᱤᱛᱤᱨ ᱛᱮᱜᱮ ᱱᱟᱦᱟᱜ ᱦᱩᱲᱩ ᱫᱟᱞ ᱠᱚᱫᱚ ᱪᱟᱵᱟᱜᱼᱟ᱾ ᱟᱨ ᱟᱭᱳ ᱦᱚᱸ ᱯᱩᱨᱟᱹ ᱜᱩᱨᱤᱡ ᱵᱟᱲᱟ ᱨᱮ ᱢᱮᱱᱟᱭᱟ, ᱱᱩᱭ ᱫᱚ ᱱᱟᱦᱟᱜ ᱫᱟᱹᱭ ᱠᱟᱱᱟ ᱛᱟᱵᱚᱱ᱾ ᱟᱨ ᱛᱮᱦᱮᱧ ᱫᱚ ᱯᱩᱨᱟᱹᱯᱩᱨᱤ ᱠᱷᱮᱛ ᱵᱚ ᱟᱹᱜᱩ ᱩᱛᱟᱹᱨᱮᱫ ᱜᱮ ᱵᱟᱪᱮ? ᱦᱳᱭ, ᱟᱹᱜᱩᱭᱟᱵᱚ ᱛᱮᱦᱮᱧ᱾ ᱦᱳᱭ ᱛᱚ, ᱟᱨ ᱠᱷᱮᱛ ᱢᱟ ᱱᱟᱦᱟᱜ ᱛᱟᱵᱚᱱ ᱪᱟᱸᱫᱚ ᱦᱟᱹᱥᱩᱨ ᱠᱟᱛᱮᱫ ᱠᱚ ᱟᱹᱜᱩᱭᱟ ᱥᱮ? ᱪᱮ? ᱜᱩᱨᱤᱡ ᱦᱩᱭ ᱞᱮᱠᱷᱟᱱ ᱦᱟᱸᱜ ᱵᱟᱵᱟᱭ ᱪᱟᱞᱟᱜᱼᱟ᱾ ᱟᱹᱜᱩ, ᱦᱳᱭ ᱛᱚ᱾ ᱦᱳᱭ, ᱵᱟᱠᱷᱟᱱ ᱤᱧ ᱜᱚᱲᱚᱭᱟ ᱱᱟᱦᱟᱜ, ᱥᱟᱶ ᱥᱟᱶ ᱱᱟᱦᱟᱜ ᱞᱤᱧ ᱥᱮᱱᱚᱜᱼᱟ᱾ ᱦᱳᱭ, ᱵᱟᱠᱷᱟᱡ ᱟᱨ ᱜᱟᱯᱟ ᱫᱚ ᱱᱟᱦᱟᱜ ᱟᱹᱰᱤ ᱰᱷᱮᱨ ᱞᱮ ᱰᱩᱸᱵᱩᱜ ᱯᱤᱴᱷᱟᱹ ᱵᱟᱪᱚ᱾ ᱦᱟᱺᱰᱤ ᱠᱚ ᱛᱤᱱᱟᱹᱜ ᱮᱢ ᱫᱚᱦᱚ ᱠᱟᱜᱼᱟ? ᱦᱟᱺᱰᱤ ᱵᱟᱨ ᱴᱩᱠᱩᱡ ᱵᱟᱨᱭᱟ ᱨᱤᱧ ᱦᱟᱹᱨ ᱟᱠᱟᱜᱼᱟ᱾ ᱵᱟᱨ ᱴᱩᱠᱩᱡ? ᱦᱳᱭ, ᱢᱩᱞᱤᱭᱟᱹ ᱞᱮᱫ ᱠᱚᱫᱚ ᱩᱱᱠᱩ ᱠᱚ ᱱᱟᱦᱟᱜ ᱠᱚ ᱦᱤᱡᱩᱜ ᱫᱚ᱾ ᱦᱳᱭ ᱛᱚ᱾ ᱟᱨ ᱜᱟᱯᱟ ᱫᱚ ᱱᱟᱦᱟᱜ ᱟᱹᱰᱤ ᱰᱷᱮᱨ ᱵᱚ ᱰᱩᱸᱵᱩᱜ ᱯᱤᱴᱷᱟᱹᱭᱟ ᱪᱮ? ᱵᱟᱵᱟᱭ ᱚᱠᱟ ᱜᱚᱫ ᱱᱟ? ᱵᱟᱵᱟ ᱫᱚ ᱱᱚᱰᱤᱭᱟᱹ ᱟᱨ ᱜᱩᱲᱮ ᱠᱤᱨᱤᱧ ᱟᱹᱜᱩᱭᱟ᱾ ᱵᱟᱵᱟ, ᱜᱟᱯᱟ ᱰᱩᱸᱵᱩᱜ ᱯᱤᱴᱷᱟᱹ ᱵᱟᱠᱷᱟᱱ ᱱᱟᱦᱟᱜ ᱯᱩᱨᱟᱹ ᱥᱯᱮᱥᱟᱞ ᱛᱮᱦᱮᱧ ᱨᱮᱜᱮ ᱠᱤᱨᱤᱧ ᱴᱷᱤᱠ ᱦᱩᱭᱩᱜ ᱠᱟᱱᱟ, ᱪᱮᱫᱟᱜ ᱥᱮ ᱜᱟᱯᱟ ᱰᱩᱸᱵᱩᱜ ᱯᱤᱴᱷᱟᱹ ᱥᱮᱛᱟᱜ ᱨᱮ ᱵᱮᱱᱟᱣ ᱦᱩᱭᱩᱜᱼᱟ ᱪᱮ? ᱦᱳᱭ᱾ ᱦᱳᱭ ᱛᱚ᱾ ᱦᱳᱭ ᱵᱟ᱾ ᱟᱫᱚ ᱴᱷᱤᱠ ᱜᱮᱭᱟ ᱛᱚᱵᱮ᱾ ᱟᱨ ᱛᱮᱦᱮᱧ ᱫᱚ ᱤᱭᱟᱹ ᱫᱚ ᱥᱤᱢ ᱫᱚ ᱵᱚ ᱜᱚᱡᱟ ᱪᱮ ᱵᱟᱝ ᱠᱚᱪᱟᱨᱱᱤ? ᱥᱤᱢ ᱵᱚ ᱜᱚᱡᱮᱭᱟ, ᱩᱱᱤ ᱥᱟᱺᱰᱤ ᱵᱚ ᱜᱚᱡᱮᱭᱟ ᱱᱟᱦᱟᱜ, ᱫᱟᱹᱭ ᱛᱟᱠᱚ ᱠᱚ ᱦᱤᱡᱩᱜ ᱫᱚ᱾ ᱦᱳᱭ ᱛᱚ, ᱛᱮᱦᱮᱧ ᱫᱚ ᱵᱚ ᱜᱚᱡ ᱩᱛᱟᱹᱨᱮ ᱜᱮᱭᱟ᱾ ᱛᱮᱦᱮᱧ ᱫᱚ ᱥᱤᱢ ᱡᱤᱞ ᱟᱹᱰᱤ ᱥᱚᱠᱛᱚ ᱡᱚᱢ ᱥᱟᱱᱟᱧ ᱠᱟᱱᱟ᱾ ᱦᱳᱭ, ᱥᱤᱢ ᱡᱤᱞ ᱜᱚᱡᱮᱭᱟ᱾ ᱟᱫᱚ ᱱᱚᱜᱼᱚ ᱱᱚᱝᱠᱟ ᱛᱟᱵᱚᱱ ᱦᱟᱸᱜ᱾ ᱟᱨ ᱟᱫᱚ ᱴᱷᱤᱠ ᱜᱮᱭᱟ, ᱚᱱᱮ ᱚᱱᱠᱟ ᱠᱷᱮᱛ ᱠᱚᱢᱟᱞᱮ ᱟᱹᱜᱩᱭᱮᱫᱼᱟ ᱨᱟᱹᱥᱠᱟᱹ ᱜᱮ ᱱᱟᱦᱟᱜ᱾ ᱟᱨ ᱟᱯᱮ ᱥᱮᱫ ᱠᱚᱜᱮ ᱪᱮᱫ ᱞᱮᱠᱟ ᱠᱷᱮᱛ ᱠᱚᱯᱮ ᱛᱤᱥ ᱠᱚᱯᱮ ᱟᱹᱜᱩ ᱠᱮᱫᱼᱟ ᱛᱟᱵᱚᱱ, ᱱᱤᱦᱟᱹᱛ ᱤᱧ ᱦᱚᱸ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ᱾ ᱟᱯᱮ ᱥᱮᱫ ᱠᱚ ᱦᱩᱲᱩ ᱠᱟᱹᱢᱤ ᱠᱚ ᱛᱤᱱᱟᱹᱜ ᱪᱟᱵᱟᱭᱮᱱᱟ ᱪᱮ ᱵᱟᱭ ᱪᱟᱵᱟ ᱟᱠᱟᱱᱟ᱾ ᱟᱨ ᱟᱞᱮ ᱥᱮᱫ ᱢᱟ ᱱᱟᱦᱟᱜ ᱱᱚᱝᱠᱟ ᱪᱟᱵᱟᱭᱮᱱᱟ, ᱵᱟᱹᱫᱽ ᱠᱟᱹᱢᱤ ᱠᱚ ᱡᱚᱛᱚ ᱯᱩᱨᱟᱹ ᱪᱟᱵᱟ, ᱵᱟᱹᱫᱽ ᱠᱟᱹᱢᱤ ᱠᱚ ᱪᱟᱵᱟ ᱠᱟᱛᱮᱫ ᱱᱟᱦᱟᱜ ᱠᱷᱮᱛ ᱢᱟᱠᱚ ᱟᱹᱜᱩᱭᱟ ᱛᱟᱵᱚᱱ᱾ ᱟᱫᱚ ᱠᱷᱟᱹᱞᱤ ᱱᱟᱦᱟᱜ ᱠᱤᱪᱷᱤ ᱥᱟᱨᱮᱡ ᱧᱚᱜ ᱟᱠᱟᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱛᱟᱵᱚᱱ ᱟᱨ ᱢᱤᱫᱴᱟᱝ ᱱᱮᱣᱛᱟ ᱜᱤᱨᱟᱹ ᱠᱤᱪᱷᱤ ᱟᱯᱮ ᱠᱚᱧ ᱩᱫᱩᱜ ᱥᱚᱫᱚᱨ ᱧᱚᱜ ᱟᱯᱮᱭᱟ ᱱᱟᱦᱟᱜ᱾ ᱟᱨ ᱚᱱᱟ ᱱᱮᱣᱛᱟ ᱜᱤᱨᱟᱹ ᱫᱚ ᱟᱹᱰᱤ ᱨᱳᱢᱟᱧᱪᱚᱠ ᱱᱟᱦᱟᱜ, ᱱᱚᱣᱟ ᱜᱮ ᱱᱟᱦᱟᱜ, ᱱᱚᱣᱟ ᱫᱷᱟᱣ ᱜᱮ ᱱᱟᱦᱟᱜ ᱯᱷᱩᱴᱵᱚᱞ ᱴᱩᱨᱱᱟᱢᱮᱱᱴ ᱠᱚ ᱚᱨᱜᱟᱱᱟᱭᱤᱡᱽ ᱮᱫᱼᱟ ᱱᱟᱦᱟᱜ, ᱢᱮᱱᱫᱚ ᱱᱟᱦᱟᱜ ᱟᱞᱮ ᱜᱷᱟᱹᱴᱤ ᱞᱟᱛᱟᱨ, ᱢᱮᱱᱫᱚ ᱱᱟᱦᱟᱜ ᱵᱷᱚᱸᱡᱽ ᱫᱤᱥᱚᱢ ᱜᱮ ᱱᱟᱦᱟᱜ ᱛᱟᱵᱚᱱ, ᱟᱞᱮ ᱵᱷᱚᱸᱡᱽ ᱫᱤᱥᱚᱢ ᱜᱮ ᱦᱟᱱᱟ ᱵᱟᱹᱨᱯᱟᱫᱟ ᱥᱟᱭᱤᱰ ᱨᱮ ᱱᱟᱦᱟᱜ ᱚᱱᱟ ᱯᱷᱩᱴᱵᱚᱞ ᱠᱷᱮᱞᱳᱰ ᱦᱮᱯᱨᱟᱣ ᱫᱚ ᱱᱟᱦᱟᱜ ᱦᱩᱭᱩᱜᱼᱟ᱾ ᱟᱫᱚ ᱚᱱᱟ ᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮᱧ ᱩᱫᱩᱜ ᱥᱚᱫᱚᱨ ᱧᱚᱜ ᱟᱯᱮᱭᱟ᱾ ᱟᱨ ᱚᱸᱰᱮ ᱱᱟᱦᱟᱜ ᱱᱮᱣᱛᱟ ᱜᱤᱨᱟᱹ ᱧᱟᱢ ᱦᱩᱭ ᱟᱠᱟᱱᱟ, ᱥᱮᱱ ᱦᱩᱭᱩᱜᱼᱟ ᱱᱟᱦᱟᱜ ᱛᱟᱵᱚᱱ᱾ ᱛᱚ ᱟᱨ ᱡᱟᱦᱟᱸ ᱨᱮ ᱱᱟᱦᱟᱜ ᱱᱮᱣᱛᱟ ᱜᱤᱨᱟᱹ ᱧᱟᱢ ᱦᱩᱭ ᱟᱠᱟᱱᱟ ᱛᱟᱵᱚᱱ, ᱚᱱᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱮᱴ ᱰᱟᱢᱵᱟᱨᱩ ᱰᱟᱦᱟᱨ, ᱯᱳᱥᱴ ᱦᱩᱭᱩᱜ ᱠᱟᱱᱟ ᱟᱱᱞᱟ, PS ᱦᱩᱭᱩᱜ ᱠᱟᱱᱟ ᱵᱟᱭᱥᱤᱝᱜᱟ, ᱰᱤᱥᱴ ᱦᱩᱭᱩᱜ ᱠᱟᱱᱟ ᱢᱚᱭᱩᱨᱵᱷᱚᱸᱡᱽ, ᱳᱰᱤᱥᱟ ᱛᱟᱵᱚᱱ᱾ ᱟᱨ ᱮᱱᱮᱡ ᱨᱮᱱᱟᱜ ᱛᱟᱹᱨᱤᱠᱷ ᱫᱚ ᱱᱟᱦᱟᱜ ᱦᱩᱭᱩᱜ ᱠᱟᱱᱟ ᱛᱟᱵᱚᱱ 11 ᱡᱟᱱᱩᱣᱟᱨᱤ 2024, ᱢᱮᱱᱫᱚ ᱱᱟᱦᱟᱜ ᱨᱚᱵᱤᱵᱟᱨ, ᱢᱮᱱᱫᱚ ᱱᱟᱦᱟᱜ ᱟᱱᱞᱟ ᱠᱚᱞᱮᱡᱽ ᱯᱷᱩᱴᱵᱚᱞ ᱯᱞᱮ ᱜᱨᱟᱣᱩᱱᱰ ᱱᱟᱦᱟᱜ ᱛᱟᱵᱚᱱ᱾ ᱟᱨ ᱟᱞᱮᱭᱟᱜ ᱢᱮᱪ ᱫᱚ ᱱᱟᱦᱟᱜ ᱪᱟᱨ ᱥᱤᱞᱟᱹ ᱢᱮᱪ, ᱢᱮᱱᱫᱚ ᱱᱟᱦᱟᱜ ᱢᱩᱪᱟᱹᱫ ᱢᱮᱪ᱾ ᱟᱨ ᱢᱤᱫ ᱫᱤᱱ ᱜᱮ ᱛᱟᱵᱚᱱ ᱮᱱᱮᱡ ᱫᱚ ᱱᱟᱦᱟᱜ ᱦᱩᱭᱩᱜᱼᱟ, ᱪᱟᱨᱴᱤ, ᱢᱟᱱᱮ ᱟᱴᱴᱤ ᱴᱤᱢ ᱨᱮᱱᱟᱜ ᱱᱟᱦᱟᱜ ᱛᱟᱵᱚᱱ᱾ ᱯᱷᱟᱥᱴ ᱯᱨᱟᱭᱤᱡᱽ ᱞᱮᱠᱟ ᱛᱟᱵᱚᱱ ᱱᱟᱦᱟᱜ 2 ᱞᱟᱠᱷ, ᱥᱮᱠᱮᱱᱰ ᱯᱨᱟᱭᱤᱡᱽ ᱞᱮᱠᱟ ᱛᱮᱫᱚ 1,50,000᱾ ᱟᱫᱚ ᱚᱸᱰᱮ ᱱᱟᱦᱟᱜ ᱱᱮᱣᱛᱟ ᱜᱤᱨᱟᱹ ᱧᱟᱢ ᱦᱩᱭ ᱟᱠᱟᱱᱟ, ᱥᱮᱱ ᱥᱮᱴᱮᱨ ᱦᱩᱭᱩᱜ ᱠᱟᱱᱟ ᱛᱟᱵᱚᱱ᱾ ᱟᱨ ᱴᱷᱤᱠ ᱜᱮᱭᱟ, ᱟᱯᱮ ᱠᱚᱦᱚᱸ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱱᱮᱣᱛᱟ ᱯᱮ, ᱥᱮᱴᱮᱨᱚᱜ ᱯᱮ ᱛᱚᱵᱮ᱾ ᱢᱟ ᱮᱸᱰᱮ ᱜᱮ ᱱᱟᱦᱟᱜ ᱵᱚᱱ ᱧᱟᱯᱟᱢᱟ ᱛᱚᱵᱮ᱾ ᱟᱨ ᱱᱤᱛᱚᱜ ᱠᱷᱚᱱᱟᱜ ᱜᱮ ᱯᱩᱨᱟᱹ ᱥᱟᱡᱽ ᱥᱟᱯᱲᱟᱣ ᱨᱮᱰᱤ ᱯᱨᱤᱯᱟᱨᱮᱥᱚᱱ ᱠᱚ ᱪᱷᱩᱴᱟᱹᱣ ᱠᱟᱱᱟ᱾ ᱱᱚᱜᱼᱚᱭ ᱱᱚᱝᱠᱟ ᱛᱟᱵᱚᱱ᱾ A few moments later. ᱟᱨ ᱛᱟᱵᱚᱱ ᱠᱷᱮᱛ ᱠᱚᱞᱮ ᱟᱹᱜᱩ ᱵᱟᱲᱟ ᱜᱚᱫ ᱠᱮᱜᱼᱟ᱾ ᱴᱟᱭᱤᱢ ᱫᱚ ᱱᱟᱦᱟᱜ ᱥᱟᱰᱮᱭᱮᱱᱟ 7:43᱾ ᱟᱨ ᱠᱩᱞᱦᱤ ᱯᱟᱥᱴᱟ ᱨᱮ ᱟᱭᱳ ᱱᱚᱜᱼᱚ ᱱᱚᱝᱠᱟ ᱵᱟᱦᱟ ᱠᱚ ᱵᱮᱱᱟᱣ ᱧᱚᱜ ᱠᱮᱜᱼᱟ᱾ ᱟᱨ ᱠᱷᱮᱛ ᱟᱹᱜᱩ ᱡᱚᱠᱷᱚᱱ ᱢᱟ ᱵᱟᱦᱟ ᱠᱚ ᱚᱞ ᱵᱟᱲᱟ ᱧᱚᱜ ᱜᱮᱭᱟ ᱠᱚ ᱛᱟᱵᱚᱱ ᱫᱩᱣᱟᱹᱨ ᱫᱩᱣᱟᱹᱨ ᱠᱚᱨᱮ᱾ ᱢᱮᱱᱟ ᱠᱚ ᱠᱷᱮᱛ ᱟᱹᱜᱩ ᱡᱚᱠᱷᱚᱱ ᱫᱚ ᱞᱚᱠᱷᱢᱤ ᱱᱟᱦᱟᱜ ᱮ ᱵᱚᱞᱚᱭᱮᱱᱟ, ᱟᱨ ᱦᱩᱲᱩ ᱢᱩᱲ ᱡᱚᱠᱷᱚᱱ ᱫᱚ ᱱᱟᱦᱟᱜ ᱠᱚ ᱢᱮᱱᱟ ᱞᱚᱠᱷᱢᱤ ᱚᱰᱚᱠ ᱮᱱᱟ᱾ ᱚᱱᱟ ᱦᱤᱥᱟᱹᱵ ᱛᱮ ᱱᱟᱦᱟᱜ ᱱᱚᱣᱟ ᱵᱟᱦᱟ ᱠᱚᱫᱚ ᱱᱟᱦᱟᱜ ᱠᱚ ᱵᱮᱱᱟᱣ ᱵᱟᱲᱟ ᱧᱚᱜᱟ᱾ ᱱᱚᱣᱟ ᱠᱚᱨᱮ ᱦᱚᱸᱭ ᱵᱮᱱᱟᱣ ᱠᱮᱜᱼᱟ ᱟᱭᱳ᱾ ᱟᱨ ᱵᱟᱵᱟᱭ ᱡᱩᱨᱩᱜ ᱵᱟᱲᱟ ᱧᱚᱜ ᱠᱟᱱᱟ, ᱦᱮᱸ ᱵᱟ? ᱟᱨ ᱪᱮᱫ ᱞᱮᱠᱟ, ᱠᱚᱰᱨᱟ ᱜᱮ ᱨᱟᱵᱟᱝ ᱠᱟᱱᱟ? ᱱᱤᱭᱟᱹ ᱵᱟᱨᱥᱤᱧ ᱱᱚᱣᱟ ᱟᱜᱷᱟᱲ ᱵᱚᱸᱜᱟ ᱥᱤᱥᱤᱨ ᱨᱮ ᱨᱮᱭᱟᱲ ᱫᱷᱟᱨᱟ ᱵᱩᱡᱷᱟᱹᱜ ᱠᱟᱱᱟ᱾ ᱨᱮᱭᱟᱲ ᱫᱷᱟᱨᱟ ᱵᱩᱡᱷᱟᱹᱜ ᱠᱟᱱᱟ᱾ ᱦᱚᱸ᱾ ᱯᱩᱨᱟᱹ ᱡᱩᱨᱩᱜ ᱠᱟᱱᱟ ᱵᱟᱵᱟ᱾ ᱦᱳᱭ, ᱱᱚᱰᱮ ᱢᱮᱱ ᱫᱚ ᱱᱟᱦᱟᱜ ᱱᱚᱣᱟ ᱦᱤᱴᱚᱨ ᱠᱟᱱᱟ ᱛᱟᱵᱚᱱ᱾ ᱟᱨ ᱱᱚᱣᱟ ᱫᱚ ᱡᱩᱨᱩᱜ ᱵᱟᱠᱷᱨᱟ ᱜᱮ, ᱧᱤᱫᱟᱹ ᱧᱩᱛᱟᱹ ᱠᱚ ᱴᱟᱴᱠᱟ ᱡᱟᱦᱟᱸ ᱥᱮᱫ ᱠᱷᱚᱱᱟᱜ ᱮᱢ ᱦᱤᱡᱩᱜ ᱠᱷᱟᱱ ᱫᱚ ᱛᱤᱱᱟᱹᱜ ᱚᱱᱟ ᱥᱮᱸᱜᱮᱞ ᱫᱚᱢ ᱡᱩᱞᱟ᱾ ᱮᱱᱠᱷᱟᱱ ᱱᱚᱣᱟ ᱫᱚ ᱞᱟᱭᱤᱱ ᱛᱟᱦᱮᱱ ᱠᱷᱟᱱ ᱫᱚ ᱱᱚᱜᱼᱚ ᱱᱚᱝᱠᱟ ᱦᱤᱴᱚᱨ 750 ᱛᱮ ᱠᱤᱨᱤᱧ ᱦᱩᱭ ᱟᱠᱟᱱᱟ ᱛᱟᱵᱚᱱ᱾ ᱡᱩᱨᱩᱜ ᱵᱟᱲᱟ ᱧᱚᱜ ᱠᱟᱱᱟ ᱟᱭᱳ ᱜᱮ, ᱟᱭᱳᱧ ᱢᱮᱱᱮᱫ, ᱵᱟᱵᱟ ᱥᱩᱵᱤᱫᱷᱟ ᱠᱷᱟᱹᱛᱤᱨ ᱱᱚᱣᱟ ᱫᱚ᱾ ᱦᱳᱭ᱾ ᱵᱟᱵᱟ ᱵᱟᱠᱷᱨᱟ ᱥᱯᱮᱥᱟᱞ ᱱᱚᱣᱟ ᱫᱚ, ᱵᱟᱪᱮ ᱵᱟ? ᱦᱳᱭ᱾ ᱟᱨ ᱵᱤᱴᱤ ᱟᱨ ᱫᱟᱹᱭ ᱛᱟᱹᱠᱤᱱ ᱫᱚ ᱤᱥᱤᱱ ᱵᱟᱥᱟᱝ ᱨᱮ ᱢᱮᱱᱟᱜ ᱠᱤᱱᱟ᱾ ᱡᱤᱞ ᱩᱛᱩ ᱱᱟᱦᱟᱜ ᱛᱮᱦᱮᱧ ᱫᱚᱞᱮ ᱪᱚᱸᱫᱟ ᱟᱠᱟᱫ ᱛᱟᱵᱚᱱ᱾ ᱟᱨ ᱚᱱᱮ ᱚᱱᱠᱟ ᱱᱟᱦᱟᱜ ᱠᱷᱮᱛ ᱠᱚᱢᱟ ᱟᱹᱜᱩ ᱵᱟᱲᱟ ᱦᱩᱭᱱᱟ᱾ ᱟᱨ ᱟᱯᱮ ᱥᱮᱫ ᱠᱚᱜᱮ ᱱᱟᱦᱟᱜ ᱛᱤᱥ ᱠᱷᱮᱛ ᱠᱚᱯᱮ ᱟᱹᱜᱩᱭᱟ ᱛᱟᱵᱚᱱ, ᱤᱧ ᱦᱚᱸ ᱱᱟᱦᱟᱜ ᱠᱚᱢᱮᱱᱴ ᱢᱟᱫᱽᱫᱷᱚᱢ ᱛᱮᱯᱮ ᱵᱟᱲᱟᱭ ᱧᱚᱜ ᱦᱚᱪᱚᱧᱟ᱾ ᱟᱨ ᱴᱷᱤᱠ ᱜᱮᱭᱟ, ᱛᱚᱵᱮ ᱵᱷᱤᱰᱤᱭᱳ ᱠᱚᱫᱚ ᱡᱟᱹᱥᱛᱤ ᱵᱟᱵᱚ ᱞᱚᱢᱵᱟᱭᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱜᱤᱛᱤᱡ ᱦᱩᱭᱩᱜᱼᱟ, ᱟᱨᱦᱚᱸ ᱜᱟᱯᱟ ᱥᱮᱛᱟᱜ ᱯᱨᱮᱠᱴᱤᱥ ᱱᱟᱦᱟᱜ ᱥᱮᱱ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱤᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱵᱚᱱ ᱧᱟᱯᱟᱢᱟ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱦᱟᱜ ᱛᱟᱵᱚᱱ᱾ ᱟᱨ ᱱᱚᱜᱼᱚ ᱱᱚᱝᱠᱟᱱᱟᱜ ᱵᱷᱤᱰᱤᱭᱳ ᱦᱚᱸ ᱠᱚᱱᱴᱤᱱᱤᱭᱩ ᱰᱮᱞᱤ ᱰᱮᱞᱤ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱪᱮᱥᱴᱟᱭᱟᱹᱧ ᱛᱟᱵᱚᱱ ᱰᱮᱞᱤ ᱰᱮᱞᱤ ᱵᱷᱤᱰᱤᱭᱳ ᱵᱮᱱᱟᱣ ᱟᱹᱜᱩ ᱞᱟᱹᱜᱤᱫ ᱛᱮ, ᱪᱮᱫᱟᱜ ᱥᱮ ᱠᱟᱹᱢᱤ ᱠᱚᱦᱚᱸ ᱚᱱᱠᱟ ᱛᱟᱦᱮᱸ ᱜᱚᱫᱚᱜ ᱠᱟᱱᱟ ᱪᱮ, ᱚᱲᱟᱜ ᱨᱮ ᱮᱠᱞᱟ ᱦᱚᱲ, ᱚᱱᱟᱛᱤᱧ ᱢᱩᱥᱠᱤᱞᱚᱜ ᱠᱟᱱᱟ᱾ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜ ᱠᱟᱱᱟ᱾ ᱟᱨ ᱱᱮᱠᱥᱴ ᱵᱷᱤᱰᱤᱭᱳ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱤᱡᱩᱜ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱢᱩᱪᱟᱹᱫ ᱢᱟ᱾ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾